ᱥᱤᱧ ᱥᱤᱛᱩᱝ ᱛᱮ ᱢᱟᱹᱱᱢᱤ ᱟᱞᱮ, ᱟᱞᱮ ᱵᱤᱨ ᱪᱮᱬᱮ ᱦᱟᱞᱮ ᱛᱟᱨᱟᱞ ᱵᱟᱥᱟᱞ, ᱵᱤᱨ ᱪᱮᱬᱮ ᱦᱟᱞᱮ ᱛᱟᱨᱟᱞ ᱵᱟᱥᱟᱞ᱾ ᱥᱟᱱᱟᱢ ᱠᱚᱜᱮ ᱡᱚᱦᱟᱨ᱾ ᱟᱨ ᱱᱤᱭᱟᱹ ᱢᱟᱲᱟᱝ ᱨᱮ ᱡᱟᱦᱟᱸ ᱵᱷᱤᱰᱤᱭᱳ ᱵᱚᱱ ᱧᱮᱞ ᱞᱮᱫᱟ, ᱚᱱᱟ ᱫᱚ ᱢᱟᱱᱚᱛᱟᱱ ᱚᱱᱤᱞ ᱠᱚᱭᱰᱟ ᱤᱱᱴᱟᱨᱵᱷᱤᱭᱩ ᱛᱟᱦᱮᱸ ᱠᱟᱱᱟ᱾ ᱟᱨ ᱛᱮᱦᱮᱧ ᱫᱚᱵᱚᱱ ᱧᱮᱞᱟ ᱟᱭᱟᱜ ᱟᱛᱳ ᱫᱤᱥᱚᱢ, ᱡᱟᱦᱟᱸ ᱫᱚ ᱦᱩᱭᱩᱜ ᱠᱟᱱᱟ ᱵᱟᱸᱠᱩᱲᱟ ᱡᱮᱞᱟ, ᱥᱟᱨᱮᱝᱜᱟ ᱛᱷᱟᱱᱟ, ᱜᱩᱱᱤᱭᱟᱹᱫᱟ ᱟᱛᱳ᱾ ᱟᱨ ᱦᱚᱸᱜᱼᱚᱭ ᱧᱮᱞ ᱛᱟᱵᱚᱱ ᱯᱮ ᱠᱩᱞᱦᱤ, ᱟᱨ ᱦᱚᱸᱜᱼᱚᱭ ᱛᱟᱭ ᱚᱲᱟᱜ᱾ ᱚᱲᱟᱜ ᱦᱚᱸᱜᱼᱚᱭ ᱧᱮᱞ ᱛᱟᱭ ᱯᱮ, ᱱᱚᱰᱮ ᱟᱡ ᱨᱮᱱ ᱡᱟᱦᱟᱸ ᱥᱤᱥᱥᱚ ᱠᱚ, ᱢᱟᱱᱮ ᱴᱨᱮᱱᱤᱝᱚᱜ ᱠᱚ, ᱩᱱᱠᱩ ᱠᱚ ᱦᱮᱡ ᱥᱮᱴᱮᱨ ᱟᱠᱟᱱᱟ᱾ ᱟᱨ ᱦᱚᱸᱜᱼᱚᱭ ᱱᱚᱰᱮ ᱚᱲᱟᱜ ᱛᱟᱭ, ᱟᱨ ᱩᱱᱠᱩ ᱨᱮᱱ ᱯᱷᱮᱢᱮᱞᱤ ᱥᱟᱞᱟᱜ ᱠᱟᱹᱴᱤᱡ ᱵᱚᱱ ᱩᱯᱨᱩᱢᱚᱜᱼᱟ᱾ ᱟᱫᱚ ᱧᱮᱞ ᱞᱮᱛᱟᱭ ᱜᱮᱵᱚᱱ ᱟᱭᱟᱜ ᱟᱛᱳ ᱫᱤᱥᱚᱢ, ᱱᱚᱛᱮ ᱦᱚᱸ ᱢᱤᱫᱴᱟᱝ ᱠᱩᱞᱦᱤ ᱪᱟᱞᱟᱣ ᱠᱟᱱᱟ᱾ ᱟᱨ ᱦᱚᱸᱜᱼᱚᱭ ᱱᱚᱣᱟ ᱫᱚ ᱚᱲᱟᱜ ᱵᱷᱟᱜᱮ ᱴᱷᱤᱠ ᱧᱮᱞ ᱛᱟᱭ ᱯᱮ, ᱦᱮᱸ ᱱᱤᱝᱠᱟᱹ᱾ ᱟᱨ ᱟᱹᱰᱤ ᱱᱟᱯᱟᱭ, ᱮᱠᱫᱚᱢ ᱫᱟᱨᱮ ᱵᱩᱴᱟᱹ ᱞᱟᱛᱟᱨ ᱨᱮ ᱚᱲᱟᱜ ᱚᱱᱠᱟ ᱧᱮᱞᱚᱜ ᱠᱟᱱᱟ᱾ ᱱᱚᱣᱟ ᱫᱚ ᱟᱛᱳ ᱠᱟᱱᱟ᱾ ᱟᱨ ᱦᱚᱸᱜᱼᱚ ᱱᱟ ᱫᱚ ᱠᱩᱞᱦᱤ ᱪᱟᱞᱟᱣ ᱠᱟᱱᱟ ᱦᱟᱱᱛᱮ᱾ ᱚᱱᱛᱮ ᱫᱚ ᱪᱟᱞᱟᱣ ᱤᱫᱤ ᱠᱟᱱᱟ ᱦᱟᱱᱟ ᱥᱮᱫ ᱠᱩᱞᱦᱤ, ᱟᱨ ᱱᱟᱣᱟ ᱫᱷᱟᱨᱮ ᱦᱚᱸ, ᱛᱟᱭᱚᱢ ᱫᱷᱟᱨᱮ ᱦᱚᱸ ᱠᱩᱞᱦᱤ, ᱢᱟᱱᱮ ᱟᱹᱰᱤ ᱵᱷᱟᱜᱮ ᱜᱮ ᱦᱚᱨ ᱫᱷᱟᱨᱮ ᱨᱮ ᱚᱲᱟᱜ ᱠᱟᱱᱟ᱾ ᱦᱚᱸᱜᱼᱚᱭ ᱱᱚᱣᱟ ᱫᱚ ᱛᱟᱭᱚᱢ ᱫᱷᱟᱨᱮ ᱨᱮᱱᱟᱜ ᱠᱩᱞᱦᱤ ᱠᱟᱱᱟ᱾ ᱟᱨ ᱢᱟᱱᱮ ᱱᱚᱝᱠᱟ ᱛᱮᱜᱮ ᱞᱮ ᱦᱮᱡ ᱮᱱᱟ᱾ ᱟᱨ ᱦᱚᱸᱜᱼᱚᱭ ᱚᱲᱟᱜ ᱫᱩᱣᱟᱹᱨ ᱛᱟᱭ᱾ ᱟᱫᱚ ᱦᱚᱸᱜᱼᱚᱭ ᱫᱟᱜ ᱠᱚ ᱛᱟᱝ ᱵᱟᱲᱟ ᱠᱮᱫᱟᱭ ᱟᱭᱤᱡ ᱡᱟᱦᱟᱸᱭ ᱚᱲᱟᱜ ᱜᱚᱢᱠᱮ ᱛᱟᱭ᱾ ᱟᱨ ᱦᱚᱸᱜᱼᱚᱭ ᱫᱟᱜ ᱠᱚᱭ ᱮᱢᱟᱫ ᱞᱮᱭᱟ᱾ ᱟᱨ ᱱᱩᱠᱩ ᱠᱚ ᱡᱷᱚᱛᱚ ᱨᱮᱰᱤ ᱠᱟᱛᱮ ᱢᱮᱱᱟᱜ ᱠᱚᱣᱟ᱾ ᱟᱡ ᱡᱟᱦᱟᱸᱭ ᱮᱱᱮᱡ ᱥᱮᱨᱮᱧ ᱟᱨ ᱡᱟᱦᱟᱸᱭ ᱟᱵᱚᱣᱟᱜ ᱞᱟᱠᱪᱟᱨ, ᱚᱱᱟ ᱠᱚᱭ ᱴᱨᱮᱱᱤᱝ ᱮᱫ ᱠᱚᱣᱟ᱾ ᱟᱨ ᱦᱚᱸᱜᱼᱚᱭ ᱛᱟᱭ ᱜᱚᱲᱚᱢ ᱛᱮᱫ ᱠᱩᱲᱤ, ᱱᱩᱭ ᱫᱚ ᱧᱩᱛᱩᱢᱮ ᱠᱩᱞᱤᱭᱮ ᱠᱟᱱᱟ, ᱫᱟᱹᱲ ᱠᱮᱜᱼᱟ ᱦᱟᱱᱛᱮ᱾ ᱛᱟᱦᱞᱮ ᱟᱡ ᱨᱮᱱ ᱚᱲᱟᱜ ᱜᱚᱢᱠᱮ ᱥᱟᱞᱟᱜ, ᱡᱟᱦᱟᱸᱭ ᱟᱡ ᱚᱲᱟᱜ ᱮᱨᱟ, ᱩᱱᱤ ᱴᱷᱮᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱩᱱᱤ ᱪᱮᱫ ᱞᱮᱠᱟᱭ ᱥᱟᱯᱳᱨᱴ ᱞᱮᱫᱮᱭᱟ, ᱚᱱᱟ ᱠᱚ ᱱᱤᱭᱮ ᱟᱨᱠᱤ᱾ ᱱᱩᱭ ᱛᱤᱱᱟᱹᱜ ᱫᱤᱱ ᱠᱷᱚᱱᱟᱜ ᱮᱢ ᱟᱸᱡᱚᱢᱮᱫ ᱛᱟᱭᱟ, ᱱᱩᱭ ᱚᱱᱤᱞ ᱠᱚᱭᱰᱟ ᱵᱟᱹᱵᱩᱣᱟᱜ ᱥᱮᱨᱮᱧ ᱠᱚ ᱟᱢ ᱫᱚ? ᱤᱧ ᱫᱚ ᱡᱟᱧ ᱦᱮᱡ ᱟᱠᱟᱱ᱾ ᱟᱪᱪᱷᱟ᱾ ᱩᱱ ᱠᱷᱚᱱ ᱜᱮ᱾ ᱦᱮᱸ, ᱢᱟᱱᱮ ᱟᱢ ᱦᱤᱡᱩᱜ ᱱᱚᱣᱟ ᱚᱲᱟᱜ ᱨᱮ ᱥᱚᱝᱥᱟᱨ ᱨᱮ ᱵᱚᱞᱚᱱ ᱞᱟᱦᱟᱭ ᱦᱚᱸᱭ ᱥᱮᱨᱮᱧ ᱫᱩᱨᱟᱹᱝᱮᱫ ᱛᱟᱦᱮᱱ? ᱠᱚᱢ ᱠᱚᱢ᱾ ᱠᱚᱢ ᱠᱚᱢ᱾ ᱦᱚᱸ, ᱠᱚᱢ᱾ ᱛᱟᱨᱯᱚᱨᱮ ᱤᱧ ᱦᱮᱡ ᱠᱟᱛᱮ ᱠᱷᱚᱱ ᱜᱮ ᱵᱟᱹᱲᱛᱤ᱾ ᱫᱚᱢᱮ ᱵᱟᱹᱲᱛᱤ ᱠᱮᱫᱟ᱾ ᱦᱮᱸ᱾ ᱥᱮᱨᱮᱧ᱾ ᱦᱮᱸ᱾ ᱟᱫᱚ ᱪᱮᱫ ᱞᱮᱠᱟ ᱥᱮᱨᱮᱧ ᱠᱚᱫᱚ ᱟᱡ ᱮᱠᱞᱟ ᱜᱮᱭ ᱥᱮᱨᱮᱧᱮᱫ ᱛᱟᱦᱮᱸᱫ, ᱟᱢ ᱦᱚᱸᱢ ᱜᱚᱲᱚ ᱵᱟᱲᱟᱣᱟᱭ ᱠᱟᱱ ᱛᱟᱦᱮᱸᱫ? ᱟᱡ ᱮᱠᱞᱟ ᱮᱠᱞᱟ ᱜᱮ ᱥᱮᱨᱮᱧᱮᱫ ᱛᱟᱦᱮᱸᱫ, ᱤᱧ ᱫᱚ ᱢᱮᱱ ᱫᱚ ᱢᱤᱛᱟᱹᱧ ᱛᱟᱦᱮᱸᱫ᱾ ᱦᱮᱸ᱾ ᱛᱟᱦᱞᱮ ᱞᱟᱡᱟᱜ ᱟᱹᱧ, ᱦᱚᱧᱦᱟᱨᱤᱧᱮ ᱛᱟᱦᱮᱸ ᱠᱟᱱᱟ, ᱫᱚᱢᱮ ᱨᱟᱹᱜᱤ ᱜᱮᱭᱟ᱾ ᱟᱪᱪᱷᱟ᱾ ᱥᱮᱨᱮᱧ ᱢᱮ, ᱥᱮᱨᱮᱧ ᱢᱮ᱾ ᱦᱮᱸ᱾ ᱟᱫᱚ ᱦᱚᱧᱦᱟᱨᱤᱧ ᱵᱚᱛᱚᱨ ᱛᱮ, ᱟᱫᱚ ᱤᱧ ᱫᱚ ᱵᱟᱹᱧ ᱥᱮᱨᱮᱧᱟ᱾ ᱮᱢᱱᱤ ᱟᱨᱠᱤ ᱯᱮᱲᱟ ᱚᱲᱟᱜ ᱠᱚᱨᱮ, ᱵᱟᱞᱟ ᱥᱟᱠᱟ ᱠᱚᱨᱮ ᱞᱤᱧ ᱥᱮᱨᱮᱧ ᱵᱟᱲᱟᱭᱟ᱾ ᱥᱮᱨᱮᱧ ᱵᱟᱲᱟᱭ ᱜᱮᱭᱟ᱾ ᱦᱮᱸ᱾ ᱦᱮᱸ᱾ ᱟᱡ ᱥᱟᱶ ᱫᱚ ᱨᱮᱰᱤᱭᱳ ᱥᱮᱱᱴᱟᱨ ᱨᱮᱦᱚᱸ ᱵᱟᱹᱧ ᱥᱮᱱ ᱠᱟᱱᱟ᱾ ᱟᱨ ᱡᱟᱦᱟᱸ ᱠᱚᱨᱮ ᱠᱚ ᱤᱫᱤ ᱠᱟᱫᱮ ᱨᱮᱦᱚᱸ ᱟᱡ ᱜᱮ ᱥᱮᱨᱮᱧ ᱠᱟᱱᱟ᱾ ᱟᱫᱚ ᱱᱩᱭᱟᱜ ᱥᱮᱨᱮᱧ ᱪᱮᱫ ᱞᱮᱠᱟᱢ ᱠᱩᱥᱤᱭᱟᱛᱟᱭ ᱠᱟᱱ ᱛᱟᱦᱮᱸᱫ? ᱱᱩᱭᱟᱜ ᱥᱮᱨᱮᱧ ᱫᱚ ᱢᱟᱱᱮ ᱤᱧ ᱦᱚᱧ ᱞᱟᱹᱭᱟ, ᱟᱡ ᱦᱚᱸᱭ ᱥᱮᱨᱮᱧᱟ᱾ ᱟᱪᱪᱷᱟ᱾ ᱨᱟᱦᱟ ᱠᱚ, ᱟᱡ ᱫᱚ ᱞᱟᱦᱟ ᱫᱚ ᱫᱤᱠᱩ ᱨᱟᱦᱟ ᱛᱮ ᱤᱭᱟᱹ ᱛᱟᱦᱮᱸ, ᱛᱟᱦᱞᱮ ᱫᱚᱝ, ᱞᱟᱜᱽᱲᱮ, ᱵᱟᱦᱟ, ᱥᱚᱦᱨᱟᱭ᱾ ᱦᱮᱸ᱾ ᱟᱫᱚᱭ ᱞᱟᱹᱭ ᱪᱮᱫ ᱞᱮᱠᱟ ᱨᱟᱦᱟ, ᱟᱫᱚ ᱤᱧ ᱜᱮ ᱠᱷᱚᱲᱮ ᱵᱚᱲᱮᱧ ᱞᱟᱹᱭᱟ᱾ ᱞᱟᱹᱭᱟᱭ ᱠᱟᱱ᱾ ᱦᱮᱸ᱾ ᱟᱪᱪᱷᱟ, ᱟᱪᱪᱷᱟ᱾ ᱟᱨ ᱱᱩᱭ ᱫᱚ ᱥᱮᱨᱮᱧ ᱠᱷᱟᱹᱛᱤᱨ ᱠᱤ ᱜᱚᱴᱟ ᱦᱟᱱᱛᱮ ᱱᱟᱛᱮ ᱫᱟᱬᱟᱱ ᱠᱟᱱ ᱛᱟᱦᱮᱱᱟᱭ? ᱥᱮᱨᱮᱧ ᱠᱷᱟᱹᱛᱤᱨ ᱦᱚᱸ ᱟᱨ ᱵᱟᱨ ᱥᱮᱫ ᱛᱮ ᱟᱨᱠᱤ᱾ ᱟᱪᱪᱷᱟ᱾ ᱦᱮᱸ, ᱯᱟᱹᱴᱤ ᱥᱮᱫ ᱦᱚᱸ᱾ ᱯᱟᱹᱴᱤ ᱥᱮᱫ ᱦᱚᱸ? ᱦᱚᱸ᱾ ᱟᱪᱪᱷᱟ᱾ ᱯᱟᱹᱴᱤ ᱫᱚ ᱪᱮᱫ ᱮ ᱯᱟᱹᱴᱤ ᱠᱟᱱ ᱛᱟᱦᱮᱸᱫ? ᱡᱷᱟᱲᱠᱷᱚᱸᱰ᱾ ᱡᱷᱟᱲᱠᱷᱚᱸᱰ᱾ ᱦᱚᱸ᱾ ᱛᱤᱥ ᱠᱷᱚᱱᱟᱜ ᱯᱟᱹᱴᱤᱭᱟ? ᱟᱢ ᱱᱚᱣᱟ ᱥᱚᱝᱥᱟᱨ ᱦᱮᱡ ᱞᱟᱦᱟ ᱠᱷᱚᱱᱟᱜ? ᱦᱮᱡ ᱯᱚᱨᱮ ᱠᱷᱚᱱᱟᱜ᱾ ᱦᱮᱡ ᱯᱚᱨᱮ ᱠᱷᱚᱱᱟᱜ ᱦᱮᱸ, ᱯᱟᱹᱴᱤ᱾ ᱚᱱᱟ ᱥᱮᱨᱮᱧ ᱟᱨ ᱚᱱᱟ ᱯᱟᱹᱴᱤ ᱦᱚᱸ ᱢᱤᱫ ᱫᱷᱟᱣ ᱛᱮᱜᱮ ᱟᱨᱠᱤ᱾ ᱱᱩᱭ ᱢᱟ ᱟᱹᱛᱷᱟᱹᱱ ᱩᱛᱟᱹᱨᱮ ᱯᱟᱲᱦᱟᱣ ᱟᱠᱟᱫ, ᱛᱮᱦᱮᱧ ᱠᱷᱚᱱᱟᱜ 30-40 ᱵᱚᱪᱷᱚᱨ ᱞᱟᱦᱟᱨᱮ ᱜᱨᱮᱡᱩᱭᱮᱴ ᱠᱟᱱᱟᱭ, ᱵᱤᱮ ᱯᱟᱥ ᱠᱟᱱᱟᱭ᱾ ᱦᱮᱸ, ᱟᱫᱚ ᱟᱢ ᱛᱚ ᱢᱤᱫᱴᱟᱝ ᱡᱮ ᱟᱥᱟ ᱞᱮᱫᱟᱢ ᱡᱮ ᱵᱟᱝ ᱱᱩᱭ ᱢᱤᱫᱴᱟᱝ ᱥᱤᱠᱠᱷᱤᱛᱚ ᱦᱚᱲ ᱡᱮ ᱪᱟᱹᱠᱨᱤ ᱡᱟᱦᱟᱸ ᱛᱤᱥᱮ ᱠᱚᱨᱟᱣᱟᱭ, ᱚᱱᱠᱟ ᱢᱤᱫᱴᱟᱝ ᱟᱥᱟ ᱛᱟᱦᱮᱱ ᱜᱮᱭᱟ᱾ ᱛᱟᱦᱮᱱ ᱜᱮᱭᱟ, ᱦᱮᱸ᱾ ᱦᱮᱸ, ᱟᱫᱚ ᱪᱮᱫᱟᱜ ᱪᱚᱝ ᱱᱚᱛᱮ ᱵᱟᱭ ᱪᱟᱞᱟᱣ ᱞᱮᱱᱟ, ᱪᱮᱫ ᱮᱢ ᱢᱚᱱᱮᱭᱟ? ᱟᱫᱚ ᱤᱧᱟᱹᱜ ᱢᱚᱱᱮ ᱨᱮᱫᱚ ᱠᱷᱳᱫ ᱫᱚ ᱵᱟᱹᱱᱩᱜᱼᱟ᱾ ᱟᱪᱪᱷᱟ᱾ ᱵᱷᱟᱜᱽᱜᱚ ᱵᱟᱝ ᱛᱟᱦᱮᱱ ᱠᱷᱟᱱ ᱪᱮᱫ ᱦᱚᱸ ᱵᱟᱝ ᱦᱩᱭᱩᱜᱼᱟ᱾ ᱦᱮᱸ᱾ ᱵᱷᱟᱜᱽᱜᱚ ᱨᱮ ᱛᱟᱦᱮᱱ ᱠᱷᱟᱱ ᱡᱚᱛᱚᱣᱟᱜ ᱜᱮ ᱦᱩᱭᱩᱜᱼᱟ᱾ ᱦᱮᱸ, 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 ᱴᱷᱤᱠ, ᱴᱷᱤᱠ, ᱦᱮᱸ᱾ ᱚᱱᱟ ᱨᱮᱱᱟᱜ ᱤᱭᱟᱹ ᱫᱚ ᱵᱟᱝ ᱠᱟᱱᱟ, ᱠᱟᱹᱢᱤ ᱠᱷᱟᱴᱟᱹᱣ ᱠᱟᱛᱮ᱾ ᱟᱫᱚ ᱦᱚᱸᱜᱼᱚ ᱱᱚᱝᱠᱟ ᱚᱲᱟᱜ ᱫᱩᱣᱟᱹᱨ ᱜᱮ ᱟᱫᱚ ᱥᱤᱧ ᱱᱟᱭ ᱱᱟᱯᱟᱭ ᱛᱮ ᱵᱚᱞᱚ ᱩᱰᱩᱠ᱾ ᱦᱮᱸ, ᱦᱮᱸ᱾ ᱦᱮᱸ᱾ ᱟᱨ ᱥᱟᱺᱜᱤᱧ ᱥᱟᱺᱜᱤᱧ ᱠᱷᱚᱱ ᱚᱱᱠᱟ ᱠᱚ ᱦᱤᱡᱩᱜᱼᱟ ᱯᱮᱲᱟ ᱠᱚ᱾ ᱫᱩᱲᱩᱵ ᱛᱤᱸᱜᱩᱱ ᱴᱷᱟᱶ᱾ ᱫᱩᱲᱩᱵ ᱛᱤᱸᱜᱩᱱ ᱴᱷᱟᱶ᱾ ᱚᱱᱟ ᱠᱚ ᱟᱫᱚ ᱫᱚᱢᱮ ᱞᱟᱡᱟᱣ ᱵᱩᱡᱷᱟᱹᱜᱼᱟ᱾ ᱵᱟᱝ ᱞᱟᱡᱟᱣ ᱨᱮᱱᱟᱜ ᱪᱮᱫ ᱠᱟᱱᱟ? ᱟᱵᱚᱣᱟᱜ ᱫᱚ ᱴᱷᱤᱠ ᱜᱮᱭᱟ, ᱡᱚᱛᱚ ᱦᱚᱲᱟᱜ ᱜᱮ ᱱᱚᱝᱠᱟ᱾ ᱟᱵᱚ ᱫᱚ 100 ᱨᱮ 90 ᱠᱷᱚᱱᱟᱜ 95 ᱵᱷᱟᱜᱽ ᱜᱮ ᱱᱤᱝᱠᱟᱹᱱ ᱜᱮᱛᱟᱵᱚᱱᱟ ᱚᱵᱚᱥᱛᱷᱟ᱾ ᱦᱮᱸ, ᱟᱨᱚ ᱵᱚᱨᱚᱝ ᱰᱷᱮᱨ ᱟᱨᱠᱤ᱾ ᱟᱵᱚ ᱫᱚ ᱱᱤᱝᱠᱟᱹᱱ ᱤᱭᱟᱹ ᱨᱮᱜᱮ, ᱦᱮᱸ, ᱡᱚᱛᱚ ᱜᱮ ᱦᱟᱥᱟ ᱚᱲᱟᱜ, ᱵᱩᱥᱩᱵ ᱚᱲᱟᱜ ᱠᱟᱱᱟ᱾ ᱦᱮᱸ, ᱚᱱᱟ ᱱᱤᱭᱮ ᱫᱚ ᱠᱳᱱᱳ ᱤᱭᱟᱹ ᱫᱚ ᱵᱟᱝ ᱠᱟᱱᱟ, ᱦᱮᱸ ᱥᱮ᱾ ᱡᱟᱦᱟᱸᱭ ᱠᱚ ᱠᱤᱪᱷᱩ ᱠᱚᱨᱟᱣ ᱠᱟᱜ, ᱠᱟᱢ ᱠᱟᱡᱽ ᱠᱟᱛᱮᱫ ᱪᱮ ᱪᱟᱹᱠᱨᱤ ᱵᱟᱹᱠᱨᱤ ᱠᱟᱛᱮᱫ, ᱚᱱᱟ ᱫᱚ ᱟᱞᱟᱫᱟ ᱵᱮᱯᱟᱨ ᱠᱟᱱᱟ, ᱦᱮᱸ ᱥᱮ᱾ ᱟᱯᱱᱟᱨᱟᱜ ᱫᱚ ᱡᱟᱦᱟᱸ ᱜᱮ ᱦᱩᱭᱩᱜ, ᱡᱟᱦᱟᱸ ᱞᱮᱠᱟ ᱜᱮ ᱦᱩᱭᱩᱜ, ᱱᱤᱡᱮᱨᱟᱜ ᱚᱲᱟᱜ ᱫᱚ, ᱚᱱᱟ ᱫᱚ ᱮᱠᱫᱚᱢ ᱟᱹᱰᱤ ᱢᱟᱨᱟᱝ ᱪᱟᱛᱚᱢ ᱩᱢᱩᱞ ᱜᱮ ᱱᱤᱡᱮᱨᱟᱜ, ᱦᱮᱸ ᱥᱮ᱾ ᱚᱱᱟ ᱨᱮᱱᱟᱜ ᱫᱚ ᱤᱭᱟᱹ ᱫᱚ ᱵᱟᱝ ᱠᱟᱱᱟ᱾ ᱟᱪᱪᱷᱟ, ᱠᱟᱹᱴᱤᱡ ᱫᱟᱜ᱾ ᱴᱷᱤᱠ ᱜᱮᱭᱟ, ᱪᱚᱞᱚ᱾ ᱥᱤᱧ ᱥᱤᱛᱩᱝ ᱛᱮ ᱢᱟᱹᱱᱢᱤ ᱟᱞᱮ, ᱟᱞᱮ ᱵᱤᱨ ᱪᱮᱬᱮ ᱦᱟᱞᱮ ᱛᱟᱨᱟᱞ ᱵᱟᱥᱟᱞ, ᱵᱤᱨ ᱪᱮᱬᱮ ᱦᱟᱞᱮ ᱛᱟᱨᱟᱞ ᱵᱟᱥᱟᱞ᱾ ᱥᱤᱧ ᱥᱤᱛᱩᱝ ᱛᱮ ᱢᱟᱹᱱᱢᱤ ᱟᱦᱟᱞᱮ, ᱟᱦᱟᱞᱮ ᱵᱤᱨ ᱪᱮᱬᱮ ᱦᱟᱞᱮ ᱛᱟᱨᱟᱞ ᱵᱟᱥᱟᱞ, ᱵᱤᱨ ᱪᱮᱬᱮ ᱦᱟᱞᱮ ᱛᱟᱨᱟᱞ ᱵᱟᱥᱟᱞ᱾ ᱡᱷᱤᱯᱤᱨ ᱡᱷᱤᱯᱤᱨ ᱫᱟᱜᱽ ᱢᱮ, ᱯᱩᱨᱵᱚ ᱵᱟᱹᱲᱤ ᱦᱚᱭ ᱢᱮ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ᱾ ᱥᱤᱧ ᱥᱤᱛᱩᱝ ᱛᱮ ᱢᱟᱹᱱᱢᱤ ᱟᱦᱟᱞᱮ, ᱟᱦᱟᱞᱮ ᱵᱤᱨ ᱪᱮᱬᱮ ᱦᱟᱞᱮ ᱛᱟᱨᱟᱞᱮ ᱵᱟᱥᱟ, ᱵᱤᱨ ᱪᱮᱬᱮ ᱦᱟᱞᱮ ᱛᱟᱨᱟᱞᱮ ᱵᱟᱥᱟ᱾ ᱡᱷᱤᱯᱤᱨᱤ ᱡᱷᱤᱯᱤᱨᱤ ᱫᱟᱜᱽ ᱢᱮ, ᱯᱩᱨᱵᱚ ᱵᱟᱹᱲᱤ ᱦᱚᱭ ᱢᱮ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ᱾ ᱟᱹᱰᱤ ᱱᱟᱯᱟᱭ ᱵᱚᱱ ᱟᱸᱡᱚᱢ ᱠᱮᱫᱟ, ᱡᱟᱹᱱᱤᱡ ᱥᱟᱱᱟᱢ ᱠᱚᱜᱮ ᱟᱹᱰᱤ ᱱᱟᱯᱟᱭ ᱵᱚᱱ ᱵᱩᱡᱽ ᱠᱮᱫᱟ᱾ ᱟᱨ ᱵᱚᱱ ᱠᱩᱞᱤᱭᱮᱭᱟ, ᱛᱟᱦᱚᱞᱮ ᱱᱤᱛᱚᱜ ᱫᱚ ᱱᱚᱰᱮ ᱚᱲᱟᱜ ᱨᱮ ᱠᱷᱟᱹᱞᱤ ᱱᱚᱣᱟ ᱥᱮᱨᱮᱧ ᱠᱚᱜᱮᱢ ᱪᱚᱨᱪᱟ ᱵᱟᱲᱟᱭᱮᱫᱟ ᱥᱮ ᱦᱮᱸ, ᱥᱮᱨᱮᱧ ᱠᱚᱧ ᱪᱚᱨᱪᱟᱭᱮᱫᱟ, ᱱᱚᱜᱼᱚ ᱱᱟ ᱠᱚᱧ ᱚᱞ ᱵᱤᱞ ᱮᱫᱟ᱾ ᱟᱪᱪᱷᱟ᱾ ᱱᱚᱣᱟ ᱡᱮ ᱨᱟᱦᱟ ᱱᱚᱞ, ᱦᱮᱸ᱾ ᱱᱚᱣᱟ ᱪᱤᱠᱟᱹ ᱞᱮᱠᱟᱛᱮ ᱟᱵᱚ ᱟᱨᱚ ᱞᱟᱦᱟ ᱥᱮᱫ ᱞᱟᱦᱟ ᱪᱟᱞᱟᱜᱼᱟ᱾ ᱦᱮᱸ᱾ ᱚᱠᱟ ᱠᱚ ᱱᱚᱜᱼᱚᱭ ᱡᱮ ᱟᱵᱚ ᱫᱚ ᱱᱚᱣᱟ ᱫᱚ ᱡᱚᱛᱚ ᱦᱚᱲ ᱵᱟᱝᱠᱚ ᱵᱩᱡᱟ, ᱢᱤᱫᱴᱟᱝ ᱫᱚᱝ ᱨᱟᱦᱟ ᱟᱞᱟᱫᱟ, ᱟᱵᱚᱣᱟᱜ ᱟᱞᱟᱫᱟ, ᱦᱮᱸ, ᱫᱚᱝ ᱞᱟᱜᱽᱲᱮ ᱞᱟᱜᱽᱲᱮ ᱟᱞᱟᱫᱟ᱾ ᱟᱪᱪᱷᱟ, ᱚᱠᱟ ᱠᱚ ᱴᱷᱮᱱ ᱨᱟᱦᱟ ᱚᱠᱟ ᱞᱮᱠᱟᱛᱮ ᱡᱩᱫᱟᱹ ᱦᱩᱭᱩᱜᱼᱟ? ᱟᱪᱪᱷᱟ᱾ ᱦᱮᱸ᱾ ᱱᱚᱜᱼᱚᱭ ᱡᱮ ᱢᱤᱫᱴᱟᱝ ᱥᱚᱦᱨᱟᱭ ᱨᱟᱦᱟ, ᱦᱮᱸ᱾ ᱞᱟᱜᱽᱲᱮ ᱨᱟᱦᱟ, ᱦᱮᱸ᱾ ᱯᱟᱛᱟ ᱨᱟᱦᱟ, ᱦᱮᱸ᱾ ᱪᱮᱫᱟᱜ ᱡᱩᱫᱟᱹ ᱡᱩᱫᱟᱹᱜ ᱠᱟᱱᱟ? ᱪᱤᱠᱟᱹ ᱞᱮᱠᱟᱛᱮ ᱡᱩᱫᱟᱹᱜ ᱠᱟᱱᱟ? ᱨᱟᱦᱟ ᱪᱤᱠᱟᱹ ᱞᱮᱠᱟᱛᱮ ᱡᱩᱫᱟᱹᱜ ᱠᱟᱱᱟ? ᱨᱟᱦᱟ ᱚᱞ ᱥᱮ ᱨᱟᱦᱟ ᱪᱮᱫᱟᱜ ᱡᱩᱫᱟᱹᱜ ᱠᱟᱱᱟ? ᱤᱧ ᱡᱩᱫᱤᱧ ᱢᱮᱱᱟ, ᱱᱚᱜᱼᱚᱭ ᱡᱮ ᱯᱮ ᱛᱟᱲᱟᱢᱤᱧ ᱥᱮᱨᱮᱧ ᱠᱮᱫᱟ, ᱡᱮ ᱥᱤᱧ ᱥᱤᱛᱩᱝ ᱛᱮ, ᱦᱮᱸ, ᱫᱚᱝ, ᱦᱮᱸ᱾ ᱢᱟᱹᱱᱢᱤ ᱟᱦᱟᱞ ᱟᱦᱟᱞ, ᱵᱤᱨ ᱪᱮᱬᱮ ᱦᱟᱞᱮ ᱛᱟᱨᱟᱞ ᱵᱟᱥᱟ᱾ ᱦᱮᱸ᱾ ᱡᱷᱤᱯᱤᱨ ᱡᱷᱤᱯᱤᱨ ᱫᱟᱜᱽ ᱢᱮ, ᱯᱩᱨᱵᱚ ᱵᱟᱹᱲᱤ ᱦᱚᱭ ᱢᱮ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ᱾ ᱱᱚᱜᱼᱚᱭ ᱡᱮ ᱥᱮᱨᱮᱧ, ᱟᱫᱚ ᱱᱚᱣᱟ ᱛᱚ ᱟᱬᱜᱚ ᱨᱟᱠᱟᱵ ᱢᱮᱱᱟᱜᱼᱟ᱾ ᱦᱮᱸ, ᱟᱬᱜᱚ ᱨᱟᱠᱟᱵ ᱛᱚ ᱢᱮᱱᱟᱜ ᱜᱮᱭᱟ᱾ ᱥᱮᱨᱮᱧ ᱢᱟᱱᱮ ᱜᱮ ᱛᱚ ᱟᱬᱜᱚ ᱨᱟᱠᱟᱵ᱾ ᱟᱬᱜᱚ ᱨᱟᱠᱟᱵ᱾ ᱛᱟᱦᱞᱮ ᱱᱚᱜᱼᱚ ᱱᱟ, ᱛᱟᱦᱞᱮ ᱚᱠᱟ ᱠᱚ ᱨᱟᱦᱟ, ᱱᱚᱜᱼᱚᱭ ᱡᱮ ᱛᱟᱦᱟᱸ ᱨᱮ ᱫᱟ, ᱱᱟ ᱡᱮ ᱦᱳ, ᱱᱚᱜᱼᱚ ᱱᱟ ᱠᱚ ᱨᱟᱦᱟ ᱨᱮᱜᱮᱧ ᱟᱬᱜᱚ ᱨᱟᱠᱟᱵ ᱫᱟ᱾ ᱦᱮᱸ, ᱦᱮᱸ᱾ ᱱᱚᱣᱟ ᱡᱩᱫᱤ ᱤᱧ ᱡᱩᱫᱤ ᱱᱚᱜᱼᱚ ᱱᱟ ᱠᱚ ᱨᱟᱦᱟ ᱨᱮᱜᱮᱧ ᱟᱬᱜᱚ ᱨᱟᱠᱟᱵ ᱫᱟ, ᱮᱨᱯᱚᱨᱮ ᱚᱱᱟ ᱨᱮᱱᱟᱜ ᱚᱨᱫᱷᱮᱠ ᱫᱚᱧ ᱦᱟᱛᱟᱣ ᱮᱫᱟ, ᱥᱤᱠᱤ ᱦᱚᱸᱧ ᱦᱟᱛᱟᱣ ᱮᱫᱟ ᱠᱚᱢ ᱥᱚᱢ᱾ ᱦᱮᱸ, ᱱᱚᱜᱼᱚ ᱱᱟ᱾ ᱱᱚᱜᱼᱚᱭ ᱡᱮ ᱤᱧ ᱟᱬᱜᱚ ᱨᱟᱠᱟᱵ ᱮᱫᱟᱹᱧ, ᱱᱚᱜᱼᱚᱭ ᱡᱮ ᱛᱤᱱ ᱜᱚᱴᱟᱝ ᱨᱟᱦᱟ, ᱱᱚᱣᱟ ᱡᱮ ᱤᱧ ᱫᱚ ᱛᱟ ᱨᱟᱦᱟ, ᱱᱚᱣᱟ ᱫᱚ ᱱᱚᱰᱮ ᱫᱚᱧ ᱞᱤᱱ ᱠᱟᱹᱛᱤᱧ ᱠᱟᱱᱟ᱾ ᱮᱨᱯᱚᱨᱮ ᱟᱬᱜᱚ, ᱡᱚᱠᱷᱚᱱ ᱤᱧ ᱟᱬᱜᱚᱭᱟᱹᱧ ᱨᱟᱦᱟ, ᱱᱚᱛᱮᱧ ᱧᱟᱢ ᱫᱟᱲᱮᱭᱟᱜᱼᱟ ᱱᱚᱣᱟ ᱠᱚ᱾ ᱟᱨ ᱤᱧ ᱡᱩᱫᱤ ᱱᱚᱣᱟ ᱵᱟᱱᱟᱢ ᱡᱮᱠᱳᱱᱳ, ᱟᱫᱚ ᱡᱟᱦᱟᱸᱭ ᱨᱟᱦᱟ, ᱡᱟᱦᱟᱸ ᱴᱷᱮᱱ ᱥᱠᱮᱞ ᱮ ᱞᱟᱜᱟᱣ, ᱚᱸᱰᱮ ᱜᱤᱧ ᱨᱟᱦᱟ ᱫᱟᱲᱮᱭᱟᱜᱼᱟ᱾ ᱤᱧ ᱫᱚ ᱯᱮᱴᱮᱨ ᱠᱟᱛᱮ ᱥᱮᱴᱮᱨ ᱨᱮᱱᱟᱜ ᱫᱚ ᱫᱚᱨᱠᱟᱨ ᱫᱚ ᱵᱟᱹᱱᱩᱜᱼᱟ᱾ ᱚᱞᱨᱮᱰᱤ ᱟᱫᱚ ᱱᱚᱜᱼᱚ ᱱᱟ ᱫᱚ ᱵᱟᱱᱟᱢ ᱪᱮᱛᱟᱱ ᱨᱮ, ᱵᱟᱱᱟᱢ ᱡᱟᱦᱟᱸᱭ ᱴᱷᱟᱹᱣᱠᱟᱹᱭᱟ, ᱩᱱᱤ ᱫᱚ ᱡᱮᱠᱳᱱᱳ ᱡᱟᱦᱟᱸᱭ ᱦᱚᱲ ᱡᱩᱫᱤ ᱥᱠᱮᱞ ᱯᱟᱞᱴᱟᱜ ᱛᱟᱭᱟ, ᱥᱠᱮᱞ ᱯᱟᱞᱴᱟᱜ ᱢᱟᱱᱮ ᱪᱮᱫ ᱞᱮᱠᱟ? ᱚᱱᱟ ᱥᱠᱮᱞ ᱡᱤᱱᱤᱥ ᱛᱚ ᱵᱟᱹᱧ ᱵᱩᱡᱷᱟᱹᱣ ᱦᱚᱪᱚ ᱫᱟᱲᱮᱭᱟᱵᱚᱱ ᱠᱟᱱᱟ, ᱢᱟᱱᱮ ᱵᱟᱢ ᱥᱮᱨᱮᱧ ᱵᱟᱢ ᱴᱷᱟᱹᱣᱠᱟᱹ ᱞᱮᱠᱷᱟᱱ᱾ ᱵᱟᱢ ᱴᱷᱟᱹᱣᱠᱟᱹ ᱞᱮᱠᱷᱟᱱ ᱵᱟᱢ ᱫᱟᱲᱮᱭᱟᱜᱼᱟ ᱚᱱᱟ ᱫᱚ᱾ ᱢᱤᱫᱴᱟᱝ ᱡᱚᱛᱚ ᱦᱚᱲᱟᱜ ᱨᱟᱦᱟ ᱛᱚ ᱵᱟᱝ ᱥᱚᱢᱟᱱᱟ᱾ ᱦᱮᱸ᱾ ᱱᱚᱜᱼᱚᱭ ᱡᱮᱢᱚᱱ ᱛᱤᱨᱭᱳ ᱨᱮᱱᱟᱜ ᱨᱟᱦᱟ ᱢᱤᱫ ᱨᱚᱠᱚᱢ, ᱵᱚᱴᱮ ᱛᱚ? ᱱᱚᱜᱼᱚᱭ ᱛᱤᱨᱭᱳ ᱨᱮᱱᱟᱜ ᱱᱚᱜᱼᱚ ᱱᱚᱰᱮ ᱛᱤᱨᱭᱳ ᱫᱚ ᱮᱴᱟᱜ ᱴᱷᱮᱱ ᱫᱚ ᱵᱟᱢ ᱦᱟᱛᱟᱣ ᱫᱟᱲᱮᱭᱟᱜᱼᱟ ᱥᱠᱮᱞ, ᱱᱚᱜᱼᱚ ᱱᱚᱰᱮ ᱜᱮᱢ ᱦᱟᱛᱟᱣᱟ, ᱱᱚᱜᱼᱚ ᱱᱚᱰᱮ ᱜᱮ᱾ ᱦᱮᱸᱥᱮ? ᱱᱚᱣᱟ ᱨᱮᱜᱮ ᱛᱟ ᱦᱟ ᱨᱮ ᱫᱟ, ᱱᱚᱜᱼᱚᱭ ᱡᱮ ᱫᱟ, ᱱᱟ, ᱫᱟ ᱨᱮ ᱦᱟ ᱛᱟ᱾ ᱛᱟ ᱛᱟ ᱦᱟ ᱨᱮ ᱫᱟ, ᱫᱟ ᱫᱟ, ᱫᱟ ᱫᱟ ᱨᱮ ᱦᱟ ᱛᱟ᱾ ᱱᱚᱰᱮ ᱦᱟᱛᱟᱧ ᱟᱬᱜᱚᱭᱮᱫᱟ, ᱧᱮᱞ ᱢᱮ ᱵᱟᱨ ᱛᱟᱲᱟᱢ᱾ ᱛᱟ ᱛᱟ ᱦᱟ ᱨᱮ ᱦᱟ ᱛᱟ, ᱦᱟ ᱛᱟ ᱛᱟ᱾ ᱱᱚᱣᱟ ᱫᱚ ᱚᱞ ᱜᱟᱱᱚᱜᱼᱟ᱾ ᱛᱟ ᱦᱟ ᱨᱮ ᱛᱟ, ᱡᱟᱦᱟᱸ ᱨᱮ ᱡᱟᱦᱟᱸᱧ ᱚᱞ ᱟᱠᱟᱫᱟ, ᱟᱫᱚ ᱚᱱᱟᱢ ᱴᱤᱯᱟᱹᱣ ᱞᱮᱠᱷᱟᱱ ᱜᱮ ᱟᱢ ᱚᱱᱟ ᱨᱟᱦᱟᱢ ᱧᱟᱢᱟ᱾ ᱟᱪᱪᱷᱟ, ᱛᱟᱦᱞᱮᱧ ᱞᱟᱹᱭᱫᱟ, ᱱᱚᱜᱼᱚᱭ ᱛᱤᱨᱭᱳ, ᱵᱟᱱᱟᱢ, ᱥᱮᱨᱮᱧ, ᱮᱱᱮᱡ ᱥᱮᱨᱮᱧ, ᱱᱚᱣᱟ ᱨᱮᱱ ᱜᱩᱨᱩ ᱫᱚ ᱚᱠᱚᱭ ᱛᱟᱦᱮᱸ ᱠᱟᱱ ᱛᱟᱵᱚᱱᱟ? ᱟᱵᱚ ᱫᱚ ᱥᱮᱫᱟᱭ ᱫᱚ ᱫᱚᱢᱮ ᱜᱩᱨᱩ ᱠᱚᱠᱚ ᱛᱟᱦᱮᱸ ᱠᱟᱱᱟ᱾ ᱟᱪᱪᱷᱟ᱾ ᱵᱟᱰᱟᱭ ᱛᱚ, ᱩᱱᱠᱩ ᱡᱟᱦᱟᱸᱭ ᱠᱚ ᱛᱤᱨᱭᱳ ᱵᱟᱱᱟᱢ ᱠᱚ ᱵᱮᱱᱟᱣ ᱠᱟᱫᱟ, ᱱᱩᱠᱩ ᱫᱚ ᱟᱹᱰᱤ ᱤᱧᱡᱤᱱᱤᱭᱟᱨ, ᱟᱹᱰᱤ ᱵᱚᱦᱚᱜ ᱟᱛᱮ᱾ ᱦᱮᱸ᱾ ᱟᱹᱰᱤ ᱨᱩᱥᱤᱠᱟ, ᱩᱱᱠᱩ ᱫᱚ ᱨᱟᱦᱟ ᱨᱮᱱᱟᱜ ᱠᱚ ᱵᱩᱡᱽ ᱛᱟᱦᱮᱸᱫ᱾ ᱤᱧᱟᱹᱜ ᱫᱚ ᱱᱚᱰᱮ ᱫᱚ ᱪᱮᱫ ᱦᱚᱸ ᱵᱟᱹᱱᱩᱜᱼᱟ᱾ ᱟᱪᱪᱷᱟ᱾ ᱤᱧᱟᱹᱜ ᱮᱱᱮᱢ ᱨᱮᱱᱟᱜ ᱫᱚ ᱪᱮᱫ ᱦᱚᱸ ᱵᱟᱹᱱᱩᱜᱼᱟ᱾ ᱱᱚᱣᱟ ᱫᱚ ᱚᱞᱨᱮᱰᱤ ᱤᱧ ᱛᱚ ᱛᱤᱨᱭᱳ ᱫᱚ ᱵᱟᱹᱧ ᱵᱮᱱᱟᱣ ᱠᱟᱫᱟ᱾ ᱵᱟᱝ᱾ ᱞᱟᱦᱟ ᱠᱷᱚᱱ ᱛᱤᱨᱭᱳ ᱠᱚ ᱵᱮᱱᱟᱣ ᱠᱟᱫᱟ᱾ ᱦᱮᱸ᱾ ᱤᱧ ᱫᱚ ᱨᱟᱦᱟᱧ ᱯᱟᱸᱡᱟᱭᱮᱫᱟ᱾ ᱨᱟᱦᱟᱧ ᱯᱟᱸᱡᱟ ᱩᱰᱩᱠ ᱫᱟ ᱡᱮ ᱱᱚᱜᱼᱚᱭ ᱵᱚᱦᱚᱜ ᱛᱟᱦᱮᱸ ᱠᱟᱱ ᱵᱚᱰᱮ ᱛᱚ᱾ ᱦᱮᱸ᱾ ᱩᱱᱠᱩ ᱫᱚ ᱟᱹᱰᱤᱧ ᱡᱚᱦᱟᱨ ᱟᱠᱚᱣᱟ᱾ ᱤᱧ ᱛᱚᱧ ᱢᱮᱱᱫᱟ ᱡᱮ ᱩᱱᱠᱩ ᱟᱵᱚᱨᱮᱱ ᱱᱚᱜᱼᱚ ᱱᱟ ᱦᱚᱛᱮ ᱛᱮ ᱡᱩᱫᱟᱹ ᱜᱟᱱ ᱛᱮ ᱢᱮᱱᱟᱜ ᱵᱚᱱ ᱜᱮᱭᱟ, ᱟᱵᱚ ᱵᱟᱵᱚᱱ ᱪᱟᱵᱟᱜᱼᱟ᱾ ᱦᱮᱸ, ᱦᱮᱸ᱾ ᱵᱟᱝᱠᱷᱟᱱ ᱱᱤᱛᱚᱜ ᱫᱚ ᱱᱚᱜᱼᱚᱭ ᱡᱮ ᱟᱵᱚ ᱵᱚᱱ ᱦᱤᱲᱤᱧ ᱮᱫᱟ, ᱟᱵᱚ ᱵᱚᱱ ᱪᱟᱵᱟᱜᱼᱟ᱾ ᱢᱮᱱᱠᱷᱟᱱ ᱱᱚᱜᱼᱚ ᱱᱟ ᱠᱚ ᱡᱟᱦᱟᱸ ᱠᱚ ᱛᱮᱭᱟᱨ ᱟᱠᱟᱫᱟ, ᱡᱮ ᱟᱢ ᱱᱚᱜᱼᱚ ᱱᱟ ᱨᱮᱱᱟᱜ ᱡᱩᱫᱤ ᱛᱟᱦᱟᱸ ᱨᱮ ᱛᱟ ᱱᱚᱣᱟ ᱛᱮ ᱱᱳᱵᱮᱞ ᱯᱩᱨᱚᱥᱠᱟᱨᱮᱢ ᱧᱟᱢ ᱫᱟᱲᱮᱭᱟᱜᱼᱟ, ᱡᱟᱦᱟᱸ ᱫᱚ ᱩᱱᱠᱩᱣᱟᱜ ᱥᱩᱠᱠᱷᱚ ᱵᱟᱹᱱᱩᱜᱼᱟ᱾ ᱥᱟᱱᱛᱟᱲᱟᱜ ᱥᱮᱨᱮᱧ ᱨᱮᱱᱟᱜ ᱡᱟᱦᱟᱸ ᱟᱢᱟᱜ ᱥᱩᱠᱠᱷᱚ ᱢᱮᱱᱟᱜ ᱛᱟᱢᱟ, ᱫᱤᱠᱩᱣᱟᱜ ᱫᱚ ᱚᱱᱟ ᱵᱟᱹᱱᱩᱜᱼᱟ, ᱥᱛᱷᱩᱞᱚ ᱥᱩᱨ᱾ ᱦᱟᱸᱰᱮ ᱱᱟᱰᱮ᱾ ᱦᱟᱨᱢᱳᱱᱤᱧ ᱟᱹᱜᱩ ᱞᱮᱠᱷᱟᱱᱤᱧ ᱵᱩᱡᱷᱟᱹᱣ ᱫᱟᱲᱮᱭᱟᱢᱟ ᱡᱮ ᱩᱱᱠᱩᱣᱟᱜ ᱫᱚ ᱜᱩᱨᱩ ᱛᱤᱧ᱾ ᱟᱫᱚ ᱤᱧ ᱦᱚᱸ ᱢᱟᱱᱮ ᱤᱧ ᱪᱮᱞᱟ᱾ ᱟᱫᱚᱭ ᱴᱷᱟᱹᱣᱠᱟᱹᱧ ᱠᱟᱱᱟ᱾ ᱢᱤᱫᱴᱟᱝ ᱵᱳᱫᱷᱚᱭ ᱚᱠᱚᱭ ᱫᱤᱥᱚᱢ ᱫᱟᱬᱟᱱ ᱴᱩᱰᱩ ᱪᱚᱝ ᱵᱟᱝ ᱫᱚ ᱚᱠᱚᱭ ᱪᱚᱝ ᱢᱤᱫᱴᱟᱝ ᱯᱩᱛᱷᱤ ᱚᱞ ᱟᱠᱟᱫᱟᱭ᱾ ᱡᱮ ᱯᱮᱲᱟ, ᱢᱟᱱᱮ ᱥᱚᱦᱨᱟᱭ ᱥᱮᱨᱮᱧ, ᱯᱮᱲᱟ ᱫᱤᱫᱤ ᱥᱟᱡᱚ ᱵᱷᱚᱨᱤ ᱛᱟᱦᱮᱱ ᱠᱷᱟᱱᱮᱢ ᱠᱩᱢᱟᱹᱨᱤ, ᱟᱢ ᱤᱫᱤᱧ ᱟᱹᱜᱩ ᱠᱮᱭᱟ ᱨᱟᱹᱦᱤ ᱥᱟᱶᱟᱨᱤ᱾ ᱟᱪᱪᱷᱟ, ᱟᱪᱪᱷᱟ᱾ ᱟᱫᱚᱭ ᱥᱮᱨᱮᱧ ᱮᱫᱟ, ᱠᱟᱵᱽᱨᱟ ᱯᱩᱥᱤ ᱦᱚᱲᱢᱚ ᱵᱷᱟᱭᱨᱮ ᱵᱚᱸᱜᱟ ᱠᱩᱲᱤ ᱵᱟᱨᱟᱵᱟᱨᱤ, ᱢᱚᱱᱮ ᱢᱚᱱᱮ ᱢᱤᱞᱚᱱ ᱟᱠᱟᱱ ᱠᱟᱹᱥᱟᱹᱭ ᱠᱩᱢᱟᱹᱨᱤ᱾ ᱟᱫᱚ ᱤᱧᱤᱧ ᱥᱮᱨᱮᱧ ᱮᱫᱟ, ᱯᱮᱲᱟ ᱫᱤᱫᱤ ᱥᱟᱡᱚ ᱵᱷᱚᱨᱤ᱾ ᱟᱪᱪᱷᱟ, ᱫᱚᱥᱟᱨ ᱤᱭᱟᱹ ᱛᱮᱱᱟᱜ ᱫᱚ, ᱡᱟᱦᱟᱸ ᱠᱟᱵᱽᱨᱟ ᱯᱩᱥᱤ ᱦᱚᱲᱢᱚ ᱵᱷᱟᱭᱨᱮ ᱵᱚᱸᱜᱟ ᱠᱩᱲᱤ ᱵᱟᱨᱟᱵᱟᱨᱤ᱾ ᱟᱫᱚ ᱤᱧᱤᱧ ᱢᱮᱱᱫᱟ, ᱦᱮᱸ, ᱠᱟᱵᱽᱨᱟ ᱯᱩᱥᱤ ᱠᱚᱫᱚ ᱵᱷᱟᱜᱮ ᱜᱮᱠᱚ ᱧᱮᱞᱚᱜᱼᱟ᱾ ᱟᱫᱚ ᱞᱤᱧ ᱥᱮᱨᱮᱧ ᱞᱤᱧ ᱫᱷᱩᱨᱟᱹᱣ ᱟᱠᱟᱱᱟ᱾ ᱟᱫᱚ ᱮᱱᱮᱜᱤᱧ ᱴᱷᱟᱹᱣᱠᱟᱹᱭᱮᱫᱟ, ᱜᱚᱴᱟ ᱮᱴᱟᱜ ᱫᱤᱥᱚᱢ ᱠᱚᱨᱮ ᱫᱚ ᱡᱟᱦᱟᱸ ᱠᱚᱨᱮ ᱵᱟᱹᱧ ᱥᱮᱨᱮᱧ ᱟᱠᱟᱫᱟ᱾ ᱢᱤᱫᱴᱟᱝ ᱫᱟᱫᱟ ᱦᱚᱲ ᱦᱮᱡ ᱮᱱᱟ, ᱠᱟᱞᱤᱯᱚᱫᱚ ᱢᱮᱱᱛᱮ, ᱩᱱᱤ ᱫᱚ ᱵᱟᱹᱱᱩᱜ ᱜᱮᱭᱟ, ᱱᱤᱛᱚᱜ ᱫᱚ ᱵᱚᱸᱜᱟ ᱛᱟᱞᱟ ᱟᱠᱟᱱᱟ᱾ ᱟᱫᱚᱭ ᱦᱮᱡ ᱟᱠᱟᱱᱟ, ᱟᱫᱚᱭ ᱟᱸᱡᱚᱢᱮᱫ ᱞᱤᱧᱟ, ᱦᱟᱲᱟᱢ ᱵᱩᱲᱦᱤ ᱞᱤᱧ ᱥᱮᱨᱮᱧ ᱮᱫᱟ᱾ ᱟᱫᱚ ᱱᱩᱭ ᱢᱮᱛᱟᱭ ᱠᱟᱱᱟ, "ᱮ ᱵᱩᱲᱦᱤ, ᱠᱟᱵᱽᱨᱟ ᱯᱩᱥᱤ ᱫᱚ ᱵᱟᱝ, ᱚᱱᱟ ᱫᱚ ᱠᱟᱭᱨᱟ ᱯᱩᱸᱜᱤ ᱦᱚᱲᱢᱚ ᱵᱷᱟᱭᱨᱮ ᱵᱚᱸᱜᱟ ᱠᱩᱲᱤ ᱵᱟᱝ᱾" ᱟᱫᱚᱧ ᱢᱮᱱᱫᱟ, "ᱫᱟᱫᱟ, ᱵᱷᱟᱜᱮᱢ ᱦᱮᱡ ᱮᱱᱟ, ᱭᱟ ᱥᱟᱞᱟ, ᱤᱧ ᱦᱚᱸ ᱟᱫᱚ ᱡᱩᱫᱤᱧ ᱢᱮᱱ ᱠᱮᱭᱟ ᱠᱟᱵᱽᱨᱟ ᱯᱩᱥᱤ ᱦᱚᱲᱢᱚ ᱵᱷᱟᱭᱨᱮ, ᱦᱚᱲ ᱪᱮᱫ ᱠᱚ ᱢᱮᱱ ᱠᱮᱭᱟ?" ᱦᱮᱸ, ᱛᱟᱦᱚᱞᱮ ᱩᱱᱤ ᱫᱚᱭ ᱟᱸᱡᱚᱢ ᱟᱠᱟᱫᱟ ᱴᱷᱤᱠ ᱜᱮᱭᱟ, ᱚᱠᱟᱨᱮ ᱪᱚ ᱩᱱᱠᱩ ᱫᱚ ᱦᱚᱭᱛᱳ ᱠᱟᱭᱨᱟ ᱯᱩᱸᱜᱤ ᱦᱚᱲᱢᱚ ᱵᱷᱟᱭᱨᱮ ᱚᱱᱟ ᱜᱮᱠᱚ ᱥᱮᱨᱮᱧ ᱟᱠᱟᱫᱟ, ᱟᱨ ᱱᱩᱭ ᱟᱸᱡᱚᱢ ᱟᱠᱟᱫᱟ ᱠᱟᱵᱽᱨᱟ ᱯᱩᱥᱤ ᱦᱚᱲᱢᱚ ᱵᱷᱟᱭᱨᱮ᱾ ᱟᱫᱚ ᱤᱧ ᱦᱚᱧ ᱢᱮᱱᱟ, ᱠᱟᱵᱽᱨᱟ ᱯᱩᱥᱤ ᱠᱚᱫᱚ ᱢᱚᱴᱟ ᱠᱚᱫᱚ ᱠᱟᱹᱴᱤᱡ ᱵᱷᱟᱜᱮ ᱜᱮᱠᱚ ᱧᱮᱞᱚᱜᱼᱟ᱾ ᱛᱚ ᱠᱟᱭᱨᱟ ᱯᱩᱸᱜᱤ ᱦᱚᱲᱢᱚ ᱵᱷᱟᱭᱨᱮ ᱢᱟᱱᱮ ᱠᱟᱭᱨᱟ ᱥᱟᱠᱟᱢ ᱡᱟᱦᱟᱸ ᱯᱳᱭᱞᱳ ᱩᱰᱩᱠᱚᱜᱼᱟ, ᱚᱱᱟ ᱨᱮᱱᱟᱜ ᱢᱤᱫᱴᱟᱝ ᱪᱮᱦᱨᱟ ᱟᱞᱟᱫᱟ, ᱨᱚᱝ ᱟᱞᱟᱫᱟ᱾ ᱛᱚ ᱵᱚᱸᱜᱟ ᱠᱩᱲᱤᱭᱟᱜ ᱫᱚ ᱚᱱᱟ᱾ ᱮᱠᱫᱚᱢ ᱴᱷᱤᱠ ᱠᱟᱛᱷᱟ᱾ ᱟᱫᱚ ᱛᱟᱦᱚᱞᱮ ᱡᱩᱫᱤ ᱚᱞ ᱵᱟᱝ ᱛᱟᱦᱮᱱᱟ, ᱚᱞ ᱡᱩᱫᱤ ᱛᱟᱦᱮᱱᱟ ᱠᱟᱭᱨᱟ ᱯᱩᱸᱜᱤ ᱦᱚᱲᱢᱚ ᱵᱷᱟᱭᱨᱮ, ᱚᱱᱟ ᱫᱚ ᱠᱟᱵᱽᱨᱟ ᱯᱩᱥᱤ ᱫᱚ ᱚᱦᱚᱧ ᱯᱟᱲᱦᱟᱣ ᱠᱮᱭᱟ᱾ ᱚᱸᱰᱮ ᱫᱚ᱾ ᱛᱟᱦᱚᱞᱮ ᱚᱞᱚᱜ ᱯᱟᱲᱦᱟᱣ ᱫᱚ ᱛᱤᱱᱟᱹᱜ, ᱢᱟᱱᱮ ᱛᱤᱱᱟᱹᱜ ᱫᱷᱟᱹᱵᱤᱡ? ᱚᱠᱚᱭ, ᱤᱧ? ᱤᱧ ᱫᱚ ᱜᱨᱮᱡᱩᱭᱮᱥᱚᱱ, ᱳᱭ ᱵᱤᱮ, 71 ᱨᱮ᱾ ᱤᱱᱟᱹ ᱯᱚᱨᱮ ᱜᱮ ᱟᱫᱚᱧ ᱵᱚᱱᱫᱚ ᱠᱮᱫᱟ, ᱵᱟᱹᱧ ᱫᱟᱲᱮᱭᱟᱫᱟ᱾ ᱟᱫᱚ ᱨᱮᱸᱜᱮᱡ, ᱥᱮᱫᱟᱭ ᱛᱚ ᱫᱚᱢᱮ ᱨᱮᱸᱜᱮᱡ ᱫᱤᱱ᱾ ᱦᱮᱸ, ᱦᱮᱸ᱾ ᱵᱟᱵᱟ ᱠᱤᱥᱟᱹᱬ ᱦᱚᱲ ᱴᱷᱮᱱ ᱵᱟᱭ ᱠᱟᱹᱢᱤ ᱞᱮᱠᱷᱟᱱ ᱟᱞᱮᱭᱟᱜ ᱴᱩᱠᱩᱡ ᱵᱟᱝ ᱪᱟᱞᱟᱜᱼᱟ᱾ ᱦᱮᱸ᱾ ᱟᱨ ᱤᱧ ᱜᱮ ᱢᱟᱨᱟᱝ᱾ ᱦᱮᱸ, ᱦᱮᱸ᱾ ᱛᱟᱦᱞᱮ ᱚᱠᱟᱨᱮ ᱪᱮᱫ ᱪᱤᱠᱟᱹ ᱦᱩᱭᱩᱜᱼᱟ, ᱪᱤᱠᱟᱹᱛᱤᱧ ᱠᱟᱹᱢᱤᱭᱟ, ᱪᱤᱠᱟᱹᱛᱤᱧ ᱪᱤᱠᱟᱹᱭᱟ? ᱛᱟᱦᱞᱮ ᱦᱚᱸᱜᱼᱚ ᱱᱚᱣᱟ ᱥᱮᱨᱮᱧ ᱠᱚᱨᱮᱱᱟᱜ ᱚᱱᱠᱟ ᱟᱠᱷᱲᱟ ᱵᱮᱱᱟᱣ ᱦᱩᱭ ᱠᱟᱱᱟ ᱠᱤ? ᱦᱮᱸ, ᱱᱚᱜᱼᱚᱭ ᱛᱚ ᱱᱚᱜᱼᱚ ᱱᱚᱣᱟ ᱱᱩᱠᱩ ᱫᱚ ᱪᱷᱟᱛᱨᱚ ᱪᱷᱟᱛᱨᱚ, ᱱᱩᱠᱩ ᱠᱚᱣᱟᱜ ᱩᱫᱽᱜᱟᱹᱣ ᱛᱮᱜᱮ ᱱᱚᱜᱼᱚᱭ ᱡᱮ ᱢᱟᱢᱟ ᱡᱟᱦᱟᱸᱭ ᱪᱚᱱᱰᱤ, ᱱᱩᱭ ᱫᱚ ᱦᱟᱸᱥᱫᱟ, ᱦᱮᱸ᱾ ᱟᱨ ᱥᱚᱧᱡᱚᱭ ᱦᱮᱢᱵᱨᱚᱢ, ᱦᱮᱸ᱾ ᱱᱩᱠᱩ ᱠᱚᱫᱚ ᱢᱤᱫ ᱛᱮᱞᱮ ᱟᱫᱚᱞᱮ ᱠᱞᱟᱥ ᱠᱮᱭᱟ᱾ ᱟᱪᱪᱷᱟ᱾ ᱟᱫᱚ ᱱᱩᱠᱩ ᱫᱚ ᱟᱹᱰᱤ ᱜᱟᱱ ᱱᱚᱜᱼᱚ ᱱᱚᱣᱟ ᱠᱚᱨᱮᱱᱟᱜ ᱤᱧᱟᱹᱜ ᱛᱷᱤᱭᱳᱨᱤ ᱛᱷᱤᱥᱤᱥ ᱡᱮ ᱱᱚᱜᱼᱚ ᱱᱚᱣᱟ ᱪᱷᱟᱲᱟ ᱫᱤᱛᱤᱭᱚ ᱦᱚᱲ ᱚᱞ ᱟᱵᱚᱱ ᱪᱤᱠᱟᱹᱛᱮ? ᱪᱤᱠᱟᱹᱛᱮ, ᱦᱮᱸ ᱛᱚ᱾ ᱪᱤᱠᱟᱹᱛᱮ ᱚᱞ? ᱢᱟ ᱠᱚᱨᱟᱣ ᱢᱮ᱾ ᱤᱧ ᱢᱮᱱᱫᱟᱹᱧ, ᱡᱟᱦᱟᱸᱭ ᱡᱩᱫᱤ ᱚᱞ ᱵᱮᱞ ᱛᱮ ᱪᱷᱟᱲᱟ ᱟᱵᱚᱣᱟᱜ ᱰᱮᱵᱷᱞᱚᱯᱚᱜᱼᱟ ᱪᱤᱠᱟᱹᱛᱮ? ᱪᱤᱠᱟᱹᱛᱮ, ᱦᱮᱸ᱾ ᱥᱤᱵᱤᱞ ᱦᱤᱡᱩᱜᱼᱟ ᱪᱤᱠᱟᱹᱛᱮ? ᱪᱤᱠᱟᱹᱛᱮ, ᱦᱮᱸ᱾ ᱱᱩᱠᱩ ᱡᱮ ᱫᱤᱠᱩ ᱫᱚᱠᱚ ᱥᱤᱵᱤᱞ ᱵᱟᱝᱠᱷᱟᱱ ᱫᱚ ᱪᱮᱫ ᱮᱴᱟᱜ ᱦᱚᱲ ᱪᱮᱫᱟᱜ ᱦᱟᱛᱟᱣᱟ? ᱦᱮᱸ, ᱦᱮᱸ, ᱦᱮᱸ᱾ ᱨᱚᱥᱚᱜᱳᱞᱞᱟ ᱫᱚ ᱥᱤᱵᱤᱞᱟ, ᱨᱚᱥᱚᱜᱳᱞᱞᱟ ᱡᱩᱫᱤ ᱦᱟᱲᱦᱟᱫ ᱠᱷᱟᱱ ᱚᱱᱟ ᱦᱚᱲ ᱠᱚ ᱦᱟᱛᱟᱣᱟ? ᱛᱟᱦᱞᱮ ᱚᱱᱠᱟ ᱜᱮ ᱟᱵᱚᱣᱟᱜ ᱮᱱᱮᱡ ᱥᱮᱨᱮᱧ ᱠᱚ ᱥᱤᱵᱤᱞ ᱢᱮᱱᱟᱜᱼᱟ᱾ ᱛᱚ ᱡᱩᱫᱤ ᱥᱤᱵᱤᱞ ᱵᱟᱢ ᱟᱹᱜᱩ ᱫᱟᱲᱮᱭᱟᱜᱼᱟ, ᱥᱤᱵᱤᱞ ᱵᱟᱝ ᱦᱤᱡᱩᱜᱼᱟ, ᱛᱟᱦᱞᱮ ᱛᱚ ᱚᱱᱟ ᱥᱮᱨᱮᱧ ᱵᱟᱝ ᱠᱚ ᱟᱸᱡᱚᱢᱟ᱾ ᱢᱤᱫᱴᱟᱝ ᱟᱢ ᱡᱩᱫᱤ ᱛᱤᱨᱭᱳ ᱨᱮ ᱵᱟᱱᱟᱢ ᱨᱮ ᱵᱟᱢ ᱡᱚᱲ ᱫᱟᱲᱮᱭᱟᱜᱼᱟ, ᱤᱧ ᱢᱮᱱᱫᱟᱹᱧ ᱤᱧᱟᱹᱜ ᱱᱤᱛᱚᱜ ᱦᱟᱲᱟᱢ ᱵᱤᱫᱟᱹᱞ ᱨᱮ ᱵᱟᱝ ᱜᱟᱱᱚᱜ ᱠᱟᱱ ᱛᱤᱧᱟᱹ, ᱠᱤᱱᱛᱩ ᱤᱧ ᱨᱮᱱ ᱡᱟᱦᱟᱸ ᱪᱷᱟᱛᱨᱚ ᱪᱷᱟᱛᱨᱤ, ᱩᱱᱠᱩ ᱫᱚ ᱤᱧ ᱠᱷᱚᱱ ᱦᱚᱸᱠᱚ ᱢᱟᱨᱟᱝᱚᱜᱼᱟ, ᱤᱧ ᱠᱷᱚᱱ ᱦᱚᱸ ᱵᱷᱟᱜᱮ ᱠᱚ ᱜᱟᱱᱟ᱾ ᱪᱮᱫᱟᱜ ᱵᱟᱝᱢᱟ ᱤᱧ ᱛᱚᱧ ᱞᱟᱹᱭ ᱫᱟᱲᱮᱭᱟᱠᱚ ᱠᱟᱱᱟ ᱡᱮ ᱱᱚᱰᱮ ᱱᱚᱣᱟ, ᱱᱚᱰᱮ ᱱᱚᱝᱠᱟ ᱞᱮᱠᱟᱛᱮ ᱱᱚᱰᱮ ᱟᱹᱪᱩᱨ ᱦᱩᱭᱩᱜᱼᱟ, ᱱᱚᱰᱮ ᱨᱟᱠᱟᱵ ᱠᱟᱛᱮ ᱱᱚᱰᱮ ᱟᱬᱜᱚ ᱦᱩᱭᱩᱜᱼᱟ᱾ ᱟᱵᱚᱣᱟᱜ ᱱᱚᱣᱟ ᱡᱩᱫᱤ ᱢᱤᱫᱴᱟᱝ ᱥᱳᱥᱟᱞ ᱤᱵᱷᱤᱞ ᱠᱟᱱᱟ, ᱟᱵᱚᱣᱟᱜ ᱯᱟᱯ ᱠᱟᱱᱟ ᱥᱚᱢᱟᱡᱽ᱾ ᱱᱤᱛᱚᱜ ᱟᱯᱮ ᱡᱟᱦᱟᱸ ᱜᱮ ᱡᱟᱦᱟᱸ ᱨᱮ ᱢᱮᱱᱠᱷᱟᱱ ᱵᱚᱸᱜᱟ, ᱱᱚᱜᱼᱚ ᱱᱟ ᱨᱮ ᱢᱟᱱᱮ ᱛᱚᱨᱠᱚ ᱞᱮᱠᱷᱟᱱ ᱫᱚ ᱟᱹᱰᱤ ᱜᱟᱱ ᱦᱤᱡᱩᱜᱼᱟ᱾ ᱵᱚᱸᱜᱟ ᱢᱮᱱᱟᱜ ᱠᱚᱣᱟ ᱢᱮᱱᱛᱮ ᱡᱮᱢᱚᱱ ᱵᱟᱹᱧ ᱩᱫᱩᱜ, ᱵᱟᱹᱧ ᱯᱨᱚᱢᱟᱱ ᱫᱟᱲᱮᱭᱟᱢᱟ᱾ ᱵᱚᱸᱜᱟ ᱡᱮ ᱵᱟᱹᱱᱩᱜ ᱠᱚᱣᱟ ᱱᱚᱣᱟ ᱦᱚᱸ ᱵᱟᱝ ᱯᱨᱚᱢᱟᱱ᱾ ᱵᱟᱝ ᱯᱨᱚᱢᱟᱱᱚᱜᱼᱟ᱾ ᱦᱮᱸ ᱥᱮ? ᱟᱫᱚ ᱢᱮᱱᱠᱷᱟᱱ ᱱᱤᱛᱚᱜ ᱢᱤᱫ ᱫᱤᱱ ᱛᱚ ᱡᱚᱛᱚ ᱦᱚᱲ ᱨᱮᱱ ᱜᱮ ᱱᱚᱣᱟ ᱟᱸᱫᱷᱟ ᱯᱟᱹᱛᱭᱟᱹᱣ ᱨᱮᱠᱚ ᱛᱟᱦᱮᱸ ᱠᱟᱱᱟ ᱫᱷᱟᱹᱨᱛᱤ ᱨᱮ᱾ ᱛᱟᱦᱮᱸ ᱠᱟᱱ ᱜᱮᱭᱟ᱾ ᱥᱟᱦᱮᱵ ᱠᱚ ᱥᱮᱠᱥᱯᱤᱭᱟᱨᱟᱜ ᱵᱳᱭ ᱠᱚᱨᱮ, ᱢᱟᱱᱮ ᱰᱟᱹᱱ ᱡᱩᱜᱤᱱ ᱠᱚ ᱛᱟᱦᱮᱸ ᱠᱟᱱᱟ᱾ ᱛᱮᱦᱮᱧ ᱪᱮᱫᱟᱜ ᱠᱚ ᱵᱚᱱᱫᱚ ᱠᱮᱫᱟ? ᱡᱮ ᱵᱟᱝᱟ, ᱱᱚᱣᱟ ᱵᱷᱤᱛᱨᱤ ᱨᱮᱫᱚ ᱥᱟᱹᱨᱤ ᱡᱤᱱᱤᱥ ᱛᱮᱫ ᱫᱚ ᱵᱟᱹᱱᱩᱜᱼᱟ᱾ ᱵᱟᱹᱱᱩᱜᱼᱟ᱾ ᱵᱚᱛᱚᱨ ᱡᱤᱱᱤᱥ ᱢᱮᱱᱟᱜᱼᱟ, ᱵᱚᱛᱚᱨ ᱛᱮᱢ ᱧᱮᱞ ᱧᱟᱢᱟ᱾ ᱱᱚᱜᱼᱚᱭ ᱡᱮ ᱢᱮᱫ ᱛᱚ ᱟᱹᱨᱥᱤ, ᱤᱧ ᱡᱩᱫᱤ ᱱᱚᱰᱮ ᱠᱚᱵᱤᱛᱟᱧ ᱯᱟᱲᱦᱟᱜᱼᱟ ᱟᱨ ᱡᱩᱫᱤ ᱢᱚᱱᱮ ᱛᱟᱦᱮᱱ ᱛᱤᱧᱟ ᱤᱧᱟᱹᱜ ᱦᱟᱱᱟ ᱵᱟᱸᱠᱩᱲᱟ ᱨᱮ, ᱤᱧ ᱫᱚ ᱱᱚᱣᱟ ᱠᱚᱵᱤᱛᱟ ᱵᱟᱝ